ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ᱾ ᱟᱫᱚ ᱵᱚᱱ ᱱᱤᱛᱚᱜ ᱱᱟᱜ ᱢᱟᱱᱮ ᱥᱟᱰᱮᱭᱮᱱᱟ 10:15 ᱥᱮᱫ, ᱱᱤᱛᱚᱜ ᱮᱱᱟᱝ ᱚᱱᱟ ᱥᱴᱟᱨᱴ ᱜᱮ᱾ ᱱᱤᱛᱚᱜ ᱚᱱᱟ ᱢᱟᱹᱢᱤ ᱱᱟᱥᱛᱟ ᱛᱮᱭᱟᱨ ᱠᱟᱱᱟ᱾ ᱥᱟᱶᱛᱮ ᱠᱟᱹᱡ ᱚᱱᱟ ᱜᱚᱲᱚ ᱧᱚᱜ ᱦᱩᱭᱩᱜᱼᱟ, ᱚᱱᱟ ᱪᱟᱭ ᱠᱚ ᱛᱮᱭᱟᱨ ᱧᱚᱜ ᱜᱚᱲᱚ ᱦᱩᱭᱩᱜᱼᱟ᱾ ᱪᱮᱫ ᱪᱟᱭ ᱚᱱᱟ? ᱫᱩᱫᱷ ᱪᱟᱭ ᱪᱮ ᱞᱟᱞ ᱪᱟᱭ? ᱞᱟᱞ ᱪᱟᱭ ᱜᱮ ᱤᱭᱟᱹ ᱨᱮᱫᱚ, ᱠᱷᱟᱹᱥᱤ ᱡᱚᱠᱷᱟᱢ ᱨᱮᱫᱚ᱾ ᱪᱮᱫ ᱠᱷᱟᱹᱥᱤ ᱡᱚᱠᱷᱟᱢ ᱨᱮ ᱞᱟᱞ ᱪᱟᱭ ᱪᱮ? ᱞᱟᱞ ᱪᱟᱭ ᱜᱮ ᱵᱮᱥᱟ, ᱦᱳᱭ ᱛᱚ᱾ ᱚᱱᱟ ᱵᱟᱠᱚ ᱢᱮᱱᱟ, ᱠᱟᱲᱟ ᱥᱮ ᱪᱮᱫ? ᱠᱟᱲᱟ᱾ ᱜᱟᱲᱟ ᱪᱮᱫ, ᱜᱟᱲᱟ ᱪᱮᱫ, ᱜᱟᱲᱟ ᱪᱮᱫ? ᱠᱟᱲᱟ᱾ ᱛᱮᱦᱮᱧ ᱪᱮᱫ ᱛᱮᱭᱟᱨᱮᱭᱟᱢ ᱱᱟᱥᱛᱟ? ᱪᱷᱚᱨ ᱯᱤᱴᱷᱟᱹ ᱮᱢᱟᱱ ᱜᱮ᱾ ᱛᱚᱵᱮ ᱪᱟᱭ ᱛᱮᱭᱟᱨ ᱞᱟᱹᱜᱤᱫ᱾ ᱟᱨ ᱪᱮᱫ ᱧᱮᱞᱮᱭᱟᱢ? ᱤᱧᱟᱹᱜ ᱵᱞᱚᱜ? ᱟᱢᱟᱜ ᱵᱞᱚᱜ ᱜᱮ ᱟᱨ ᱚᱠᱚᱭ ᱧᱮᱞᱟ? ᱟᱵᱚ ᱜᱮᱵᱚᱱ ᱧᱮᱞᱟ᱾ ᱪᱮᱫ ᱞᱮᱠᱟ ᱛᱮᱭᱟᱨᱮᱭᱟ? ᱫᱚᱥᱟ ᱠᱟᱱᱟ ᱡᱟᱦᱟᱸ ᱜᱮ᱾ ᱫᱚᱥᱟ ᱠᱟᱱᱟ ᱪᱮ ᱵᱟᱝ? ᱵᱟᱝ ᱜᱮ᱾ ᱴᱚᱯᱟᱨ ᱠᱚᱫᱚ ᱵᱟᱝ ᱴᱚᱯᱟᱨᱟ? ᱦᱳᱭ, ᱴᱚᱯᱟᱨ ᱤᱧ ᱛᱚ᱾ ᱵᱟᱝ ᱜᱮ᱾ ᱴᱚᱯᱟᱨ ᱛᱮ ᱪᱮᱠᱟᱛᱮ? ᱵᱷᱟᱯᱚᱜᱼᱟ, ᱵᱟᱭ ᱯᱩᱸᱰ ᱯᱩᱸᱰᱚᱜᱼᱟ᱾ ᱫᱮ, ᱚᱱᱟ ᱟᱬᱜᱚᱭ ᱢᱮ ᱛᱚ᱾ ᱛᱚ ᱛᱟᱵᱚᱱ ᱱᱤᱛᱚᱜ ᱦᱩᱭᱱᱟ ᱚᱱᱟ ᱱᱟᱥᱛᱟ, ᱦᱟᱯᱮ ᱡᱚᱢ ᱧᱚᱜ ᱞᱟᱹᱜᱤᱫ ᱠᱟᱹᱡ᱾ ᱟᱫᱚ ᱨᱮᱸᱜᱮᱡ ᱠᱟᱱᱟ ᱱᱤᱛᱚᱜ ᱯᱩᱨᱟᱹ, ᱚᱱᱟ ᱠᱚ ᱥᱟᱰᱮ ᱫᱚ 10 ᱠᱚ᱾ ᱛᱚ ᱛᱟᱵᱚᱱ ᱱᱤᱛᱚᱜ 4 ᱥᱟᱰᱮ ᱞᱟᱹᱜᱤᱫ ᱠᱟᱹᱡ ᱡᱟᱹᱯᱤᱫ ᱧᱚᱜ ᱞᱮᱭᱟᱹᱧ, ᱚᱱᱟ ᱵᱚᱦᱚᱜ ᱦᱟᱹᱥᱩᱧ ᱠᱟᱱᱟ ᱛᱟᱦᱮᱸᱫ, ᱛᱚ ᱢᱮᱱᱮᱧ ᱠᱟᱹᱡ ᱡᱟᱹᱯᱤᱫ ᱧᱚᱜ ᱠᱷᱟᱱ ᱫᱚ ᱪᱟᱵᱟᱜᱼᱟ᱾ ᱟᱫᱚ ᱵᱟᱝ ᱪᱟᱵᱟ ᱞᱮᱱᱟ, ᱨᱟᱱ ᱜᱮ ᱟᱹᱜᱩ ᱦᱩᱭᱩᱜᱼᱟ᱾ ᱱᱤᱛᱚᱜ ᱪᱟᱞᱟᱜ ᱦᱩᱭᱩᱜᱼᱟ ᱚᱱᱟ ᱫᱚᱠᱟᱱ ᱥᱮᱫ, ᱚᱸᱡᱚ ᱨᱟᱱ ᱠᱚ ᱠᱤᱨᱤᱧ ᱦᱩᱭᱩᱜᱼᱟ ᱵᱚᱦᱚᱜ ᱦᱟᱹᱥᱩ ᱞᱟᱹᱜᱤᱫ ᱠᱚ᱾ ᱟᱨ ᱱᱚᱰᱮ ᱫᱮᱠᱷᱟᱣ ᱟᱯᱮ ᱠᱟᱹᱱᱟᱹᱧ, ᱦᱚᱞᱟ ᱛᱟᱦᱮᱸᱫ ᱧᱤᱫᱟᱹ ᱵᱟᱹᱨᱩᱫ ᱰᱷᱟᱹᱣ ᱞᱮᱭᱟ ᱠᱚ, ᱚᱱᱟᱛᱮ ᱪᱮᱫ ᱪᱤᱠᱟᱹ ᱟᱠᱟᱱᱟ᱾ ᱱᱚᱜᱼᱚᱭ ᱫᱟᱨᱟ ᱱᱚᱰᱮ ᱛᱟᱦᱮᱸ ᱞᱮᱱᱟ, ᱦᱟᱱᱮ ᱧᱩᱨ ᱟᱠᱟᱱᱟ, ᱯᱩᱨᱟᱹ ᱯᱷᱟᱲ ᱮᱱᱟ ᱱᱚᱰᱮ᱾ ᱪᱮᱫ ᱞᱮᱠᱟ ᱚᱸᱰᱮ ᱠᱷᱟᱹᱲ ᱞᱮᱭᱟ ᱠᱚ ᱯᱟᱞᱮᱱ ᱵᱷᱤᱛᱨᱤ ᱨᱮ, ᱤᱱᱟᱹ ᱥᱚᱠᱛᱚ ᱰᱷᱟᱹᱣ ᱮᱱᱟ ᱛᱟᱦᱮᱸ ᱱᱚᱰᱮ ᱜᱮ᱾ ᱦᱮᱱᱟᱜ ᱜᱮᱭᱟ ᱚᱱᱟ, ᱢᱤᱫ ᱫᱷᱟᱣ ᱦᱚᱭ ᱡᱚᱦᱚᱜ ᱦᱚᱸ ᱧᱩᱨ ᱞᱮᱭᱟ, ᱛᱚᱵᱮ ᱮᱱᱟᱝ ᱱᱤᱛᱚᱜ ᱱᱚᱝᱠᱟ ᱦᱮᱱᱟᱜ ᱜᱮᱭᱟ᱾ ᱟᱨ ᱦᱟᱱᱮ ᱡᱚᱜ ᱠᱟᱱ ᱜᱮᱭᱟ ᱱᱤᱛᱚᱜ ᱦᱚᱸ ᱠᱚᱨᱮ᱾ ᱦᱚᱸ, ᱛᱮᱦᱮᱧᱟᱜ ᱢᱳᱥᱚᱢ ᱪᱮᱫ ᱞᱮᱠᱟ? ᱦᱟᱱᱮ ᱵᱟᱫᱚᱞ ᱠᱚ᱾ ᱛᱮᱦᱮᱧ ᱟᱹᱰᱤ ᱵᱟᱝ ᱥᱤᱛᱩᱝ ᱟᱠᱟᱫ, ᱥᱤᱛᱩᱝ ᱨᱤᱢᱤᱞ, ᱥᱤᱛᱩᱝ ᱨᱤᱢᱤᱞ ᱚᱱᱠᱟ ᱤᱭᱟᱹᱭ ᱜᱮᱭᱟᱭ᱾ ᱦᱟᱱᱮ ᱦᱩᱲᱩ ᱠᱚ ᱛᱟᱠᱚ ᱤᱭᱟᱹᱜ ᱠᱟᱱᱟ, ᱵᱤᱞᱤᱜ ᱠᱟᱱᱟ᱾ ᱫᱷᱟᱨᱮ ᱫᱷᱟᱨᱮ ᱛᱮ ᱱᱚᱛᱮ ᱥᱤᱛᱩᱝ ᱵᱟᱝ ᱵᱟᱡᱟᱣ ᱫᱚ ᱤᱱᱟᱹᱜ ᱵᱟᱝ ᱤᱭᱟᱹ ᱠᱟᱱᱟ, ᱦᱟᱱᱛᱮ ᱫᱚ ᱯᱩᱨᱟᱹ ᱥᱤᱛᱩᱝ ᱵᱟᱡᱟᱣᱟ᱾ ᱱᱚᱱᱛᱮ ᱚᱱᱟ ᱚᱲᱟᱜ ᱛᱮ ᱮᱥᱮᱫ ᱠᱟᱫᱟ ᱩᱢᱩᱞ, ᱟᱨ ᱪᱮᱛᱟᱱ ᱛᱮ ᱪᱟᱞᱟᱜ ᱫᱚ ᱩᱢᱩᱞ᱾ ᱱᱚᱱᱛᱮ ᱤᱱᱟᱹᱜ ᱥᱤᱛᱩᱝ ᱵᱟᱝ ᱯᱟᱲᱟᱜᱼᱟ, ᱱᱚᱱᱛᱮ ᱫᱷᱟᱨᱮ ᱫᱷᱟᱨᱮ ᱛᱮ᱾ ᱱᱩᱭ ᱫᱟᱨᱟ ᱥᱤᱢ ᱚᱱᱟ ᱯᱟᱹᱨᱠᱟᱹᱣᱮᱱᱟ ᱯᱩᱨᱟᱹ᱾ ᱤᱱᱟᱹᱜ ᱵᱟᱝ ᱤᱭᱟᱹᱜᱼᱟᱭ, ᱱᱤᱛᱚᱜ ᱫᱟᱬᱟᱱᱟᱭ᱾ ᱱᱚᱸᱰᱮ ᱛᱚᱞ ᱠᱟᱫᱮᱭᱟᱞᱮ ᱤᱱᱴᱟᱹ ᱛᱮ, ᱟᱨ ᱚᱱᱟ ᱥᱩᱨ ᱠᱚᱨᱮ ᱜᱮ ᱫᱟᱬᱟ ᱵᱟᱲᱟᱭᱟᱭ᱾ ᱩᱱᱠᱩ ᱧᱮᱞᱚᱜ ᱠᱟᱱᱟ ᱠᱚ ᱡᱮᱢᱚᱱ ᱚᱱᱛᱮ ᱨᱮ ᱦᱮᱱᱟᱜ ᱠᱚᱣᱟ ᱥᱮᱛᱟ᱾ ᱩᱱᱠᱩ ᱫᱚ ᱡᱟᱹᱯᱤᱫ ᱟᱠᱟᱫ ᱠᱚ᱾ ᱛᱚ ᱛᱟᱵᱚᱱ, ᱤᱧᱟᱹᱜ ᱱᱮᱴ ᱛᱟᱦᱮᱸ ᱛᱮᱦᱮᱧ ᱪᱟᱵᱟᱜ ᱠᱟᱱᱟ᱾ ᱛᱚ ᱤᱧᱟᱹᱜ ᱫᱚ ᱯᱟᱯᱟ ᱜᱮ ᱯᱮᱨᱮᱡ ᱫᱚ᱾ ᱛᱚ ᱦᱚᱞᱟ ᱛᱮᱦᱮᱧ ᱧᱤᱫᱟᱹ ᱯᱟᱞᱮᱱ ᱜᱟᱹᱞᱛᱤ ᱛᱮ ᱟᱹᱰᱤ ᱜᱟᱱ ᱨᱮᱭᱟᱜ ᱯᱮᱨᱮᱡ ᱟᱠᱟᱫ ᱤᱧᱟᱹᱜ ᱨᱮ᱾ ᱚᱱᱟ 3 ᱢᱟᱹᱦᱱᱟᱹ ᱨᱮᱭᱟᱜ ᱫᱚ ᱯᱮᱨᱮᱡ ᱟᱠᱟᱱᱟ, ᱚᱱᱟ ᱥᱟᱞᱟᱜ ᱛᱤᱱᱟᱹᱜ ᱫᱚ ᱵᱟᱨ ᱟᱞᱟᱜᱽ, ᱢᱤᱫᱴᱤᱡ 20 ᱴᱟᱠᱟ ᱨᱮᱭᱟᱜ ᱟᱨ ᱢᱤᱫᱴᱤᱡ ᱫᱚ ᱩᱱᱟᱹᱜ ᱴᱟᱠᱟ ᱨᱮᱭᱟᱜ, 29᱾ ᱛᱤᱱ ᱴᱷᱩ? ᱯᱟᱯᱟᱭᱟᱜ ᱛᱮ ᱫᱚ ᱴᱷᱩ ᱪᱮ ᱛᱤᱱ ᱴᱷᱩ ᱵᱟᱨ ᱨᱤᱪᱟᱨᱡᱽ ᱟᱠᱟᱫᱟᱭ᱾ ᱵᱟᱢ ᱞᱟᱹᱭ ᱟᱠᱟᱫᱮᱭᱟ? ᱩᱦᱩᱸ᱾ ᱟᱨ ᱚᱱᱟ ᱛᱮᱦᱮᱧ ᱨᱮᱜᱮ ᱪᱟᱵᱟᱭᱮᱱᱟ, ᱛᱚ ᱱᱮᱴ ᱞᱚᱜᱚᱱ ᱡᱟᱦᱟᱸ ᱞᱮᱠᱟᱛᱮ ᱪᱟᱵᱟᱭ ᱜᱮᱭᱟ᱾ ᱠᱚ ᱤᱢᱟᱹᱧ ᱯᱮ, ᱤᱢᱟᱹᱧ ᱢᱮ᱾ ᱮᱢ ᱠᱟᱹᱢᱤ᱾ ᱚᱱᱟ ᱟᱨ ᱪᱮᱫ ᱞᱮᱠᱟ ᱪᱚ, ᱪᱮᱫ ᱞᱮᱠᱟ ᱪᱮᱫ ᱜᱟᱹᱞᱛᱤ ᱛᱮ ᱤᱭᱟᱹ ᱠᱮᱜᱼᱟᱭ? ᱪᱮᱫ ᱞᱮᱠᱟ ᱪᱚ ᱤᱧ ᱩᱱᱟᱹᱜ ᱦᱚᱞᱟ ᱧᱤᱫᱟᱹ ᱯᱩᱨᱟᱹ ᱢᱮᱥᱮᱡᱽ ᱦᱤᱡᱩᱜ ᱠᱟᱱᱟ ᱴᱷᱤᱝ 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 ᱠᱟᱛᱮ᱾ ᱟᱹᱰᱤ ᱫᱷᱟᱣ ᱤᱧ ᱪᱮᱫ ᱞᱮᱠᱟᱭᱮᱱᱟ? ᱪᱮᱫ ᱱᱚᱰᱮ ᱠᱷᱚᱱ ᱜᱮᱵᱮᱱ ᱤᱭᱟᱹ ᱠᱟᱜᱼᱟ? ᱱᱚᱰᱮ ᱠᱷᱚᱱ ᱫᱚ ᱵᱟᱝ, ᱟᱢᱟᱜ ᱨᱮ ᱧᱮᱞ ᱠᱮᱫᱟᱹᱧ, ᱟᱢᱟᱜ ᱛᱮ ᱵᱟᱝ ᱠᱟᱴ ᱠᱟᱱᱟ᱾ ᱟᱨ ᱟᱢ ᱚᱱᱟ ᱞᱟᱹᱜᱤᱫ ᱦᱮᱡ ᱞᱮᱱᱟᱹᱧ ᱧᱤᱫᱟᱹ, ᱟᱢ ᱨᱤᱪᱟᱨᱡᱽ ᱟᱹᱧ ᱠᱟᱱᱟᱢ, ᱢᱮᱛᱟᱭ ᱠᱟᱹᱱᱟᱹᱧ ᱥᱚᱧᱡᱚᱭ᱾ ᱫᱩ ᱯᱟᱪᱷᱮ ᱧᱮᱞ ᱫᱚᱦᱚᱭ ᱢᱮ᱾ ᱯᱟᱯᱟ ᱜᱮ ᱯᱟᱞᱮᱱ ᱤᱭᱟᱹ ᱠᱟᱜᱼᱟ᱾ ᱛᱚ ᱚᱱᱟ ᱫᱚ ᱛᱮᱦᱮᱧ ᱚᱱᱟ 9 ᱵᱟᱡᱮ ᱛᱮ ᱚᱱᱟ ᱪᱟᱵᱟ ᱦᱩᱭᱟᱹᱧᱟ᱾ ᱤᱱᱟᱹ ᱰᱷᱮᱨ᱾ ᱟᱢᱟᱜ ᱛᱮ ᱤᱧ ᱨᱤᱪᱟᱨᱡᱽ ᱞᱤᱧ ᱪᱟᱵᱟ ᱞᱮᱱᱟ᱾ ᱟᱢᱟᱜ ᱨᱤᱪᱟᱨᱡᱽ ᱦᱚᱸ, ᱤᱧᱟᱹᱜ ᱦᱚᱸ ᱨᱤᱪᱟᱨᱡᱽ ᱛᱚᱨᱟ ᱞᱤᱧ᱾ अभी देखेंगे, ठीक। क्या? क्या? ᱛᱚ ᱚᱱᱟ ᱤᱭᱟᱹ ᱦᱩᱭᱩᱜᱼᱟ, ᱪᱟᱵᱟ ᱦᱩᱭᱩᱜᱼᱟ ᱡᱟᱦᱟᱸ ᱞᱮᱠᱟ ᱛᱮᱜᱮ᱾ ᱪᱮᱫᱟᱜ ᱡᱮ ᱛᱮᱦᱮᱧ ᱚᱱᱟ 9 ᱵᱟᱡᱮ ᱯᱚᱨᱮ ᱚᱱᱟ ᱯᱩᱨᱟᱹ ᱪᱟᱵᱟᱜᱼᱟ᱾ 9᱾ हाँ, तो हमको तुरंत ᱛᱚ ᱛᱟᱵᱚᱱ ᱱᱤᱛᱚᱜ ᱱᱚᱰᱮ ᱦᱮᱡ ᱟᱠᱟᱱᱟ ᱛᱮ ᱢᱮᱫᱟᱱ, ᱟᱨ ᱱᱚᱱᱛᱮ ᱨᱮ ᱛᱮᱭᱟᱨᱤᱭᱟ ᱠᱚ ᱚᱸᱰᱮ, ᱚᱱᱮ ᱚᱱᱛᱮ ᱨᱮ ᱚᱱᱟ ᱠᱷᱩᱱᱴᱟᱹᱣ ᱞᱟᱹᱜᱤᱫ ᱱᱟᱦᱟᱜ᱾ ᱱᱚᱰᱮᱱᱟᱜ ᱠᱷᱩᱱᱴᱟᱹᱣ ᱦᱩᱭᱩᱜᱼᱟ ᱱᱟᱦᱟᱜ 19 ᱛᱟᱹᱨᱤᱠᱷ᱾ ᱱᱚᱰᱮ ᱠᱷᱩᱱᱴᱟᱹᱣ ᱦᱩᱭᱩᱜᱼᱟ ᱱᱟᱦᱟᱜ 19 ᱛᱟᱹᱨᱤᱠᱷ᱾ ᱟᱯᱮ ᱦᱤᱡᱩᱜ ᱠᱷᱟᱱ ᱯᱮ ᱦᱤᱡᱩᱜ ᱯᱮ, ᱱᱚᱱᱛᱮ ᱥᱩᱨ ᱠᱚᱨᱮ ᱛᱟᱦᱮᱱ ᱠᱷᱟᱱ ᱯᱮ᱾ ᱤᱧ ᱫᱚ ᱤᱱᱟᱹᱜ ᱵᱟᱹᱧ ᱦᱮᱡ ᱵᱟᱲᱟ ᱟᱠᱟᱱᱟ, ᱢᱤᱫ ᱫᱷᱟᱣ ᱜᱮ ᱟᱹᱰᱤ ᱫᱤᱱ ᱨᱮ ᱦᱮᱡ ᱞᱮᱱᱟ ᱛᱟᱦᱮᱸᱫ᱾ ᱱᱤᱛᱚᱜ ᱪᱮᱫ ᱞᱮᱠᱟ ᱠᱷᱩᱱᱴᱟᱹᱣ ᱠᱚᱣᱟ ᱠᱚ ᱚᱱᱟ ᱫᱚ ᱵᱟᱹᱧ ᱵᱟᱲᱟᱭᱟ᱾ ᱱᱤᱭᱟᱹ ᱵᱟᱨ ᱧᱮᱞ ᱦᱩᱭᱩᱜᱼᱟ ᱱᱟᱦᱟᱜ ᱦᱮᱡ ᱦᱩᱭᱩᱜ ᱠᱟᱱᱟ ᱪᱮ ᱵᱟᱝ ᱜᱮ ᱱᱟᱦᱟᱜ᱾ ᱦᱤᱡᱩᱜ ᱠᱷᱟᱱ ᱯᱮ ᱧᱮᱞ ᱠᱚᱯᱮ ᱱᱟᱦᱟᱜ ᱠᱷᱩᱱᱴᱟᱹᱣ ᱱᱚᱛᱮ ᱨᱮ ᱦᱩᱭᱩᱜᱼᱟ᱾ ᱱᱤᱛᱚᱜ ᱜᱤᱫᱽᱨᱟᱹ ᱠᱚ ᱦᱮᱱᱟᱜ ᱠᱚᱣᱟ, ᱠᱷᱮᱞ ᱠᱟᱱᱟ ᱠᱚ ᱵᱚᱞ ᱠᱚ ᱪᱮᱫ ᱠᱚ᱾ ᱤᱧ ᱫᱚ ᱱᱚᱰᱮ ᱚᱱᱟ ᱤᱧᱟᱹᱜ ᱱᱮᱴ ᱦᱮᱡ ᱟᱠᱟᱱ ᱫᱚ, ᱛᱚ ᱚᱱᱟ ᱠᱟᱹᱡ ᱪᱮᱫ ᱠᱚ ᱟᱯᱰᱮᱴ ᱦᱮᱱᱟᱜᱼᱟ, ᱚᱱᱟ ᱠᱚ ᱡᱚᱛᱚ ᱟᱯᱰᱮᱴ ᱠᱟᱜ ᱠᱟᱹᱱᱟᱹᱧ ᱯᱷᱳᱱ ᱨᱮᱭᱟᱜ, ᱛᱚ ᱚᱱᱟ ᱱᱮᱴ ᱦᱚᱸ ᱠᱟᱹᱡ ᱪᱟᱵᱟ ᱧᱚᱜᱚᱜᱼᱟ᱾ ᱚᱱᱟ ᱞᱟᱹᱜᱤᱫ ᱟᱯᱮ ᱧᱮᱞᱮᱫ ᱜᱮᱭᱟ ᱱᱤᱛᱚᱜ ᱚᱱᱟ ᱪᱮᱫ ᱞᱮᱠᱟᱱᱟᱜ ᱛᱤᱨᱮ ᱪᱟᱵᱟᱜ ᱠᱟᱱᱟ ᱚᱱᱟ ᱪᱮ ᱪᱮᱫ ᱞᱮᱠᱟ᱾ ᱟᱨ ᱩᱛᱩ ᱠᱚ ᱵᱟᱹᱧ ᱠᱤᱨᱤᱧ ᱦᱩᱭ ᱟᱠᱟᱱᱟ, ᱛᱟᱭᱱᱚᱢ ᱛᱮ ᱠᱤᱨᱤᱧᱟᱹᱧ ᱱᱟᱦᱟᱜ, ᱱᱤᱛᱚᱜ ᱥᱮᱱ ᱦᱤᱡᱩᱜᱼᱟ᱾ ᱛᱚ ᱛᱟᱵᱚᱱ ᱱᱤᱛᱚᱜ ᱥᱮᱴᱮᱨ ᱦᱩᱭᱱᱟ ᱚᱲᱟᱜ᱾ ᱦᱟᱸᱰᱮ ᱢᱚᱭᱫᱟᱱ ᱨᱮ ᱵᱮᱴᱨᱤ ᱪᱟᱵᱟᱭᱮᱱᱟ ᱛᱟᱦᱮᱱ ᱛᱤᱧ᱾ ᱪᱟᱵᱟ ᱫᱚ ᱵᱟᱝᱜᱮ, ᱯᱩᱨᱟᱹ ᱞᱳ ᱮᱱᱟ ᱛᱟᱦᱮᱱ, ᱛᱚ ᱚᱱᱟ ᱯᱟᱣᱟᱨ ᱵᱮᱝᱠ ᱱᱩᱭ ᱤᱫᱤ ᱛᱚᱨᱟ ᱞᱤᱧ᱾ ᱱᱤᱛᱚᱜ ᱪᱟᱨᱡᱽ ᱮᱭᱟᱹᱧ, ᱪᱟᱨᱡᱽ ᱛᱩᱞᱩᱡ ᱜᱮ ᱱᱚᱝᱠᱟ ᱤᱭᱟᱹᱭᱟᱹᱧ᱾ ᱛᱚ ᱚᱸᱰᱮ ᱵᱟᱹᱧ ᱤᱭᱟᱹ ᱞᱮᱭᱟ, ᱱᱤᱛᱚᱜ ᱦᱤᱡᱩᱜ ᱡᱚᱠᱷᱚᱱ ᱧᱩᱛ ᱮᱱᱟ ᱛᱟᱦᱮᱱ ᱟᱨ ᱱᱚᱛᱮ ᱧᱮᱞ ᱦᱚᱸ ᱵᱟᱝ ᱧᱮᱞᱚᱜ ᱠᱟᱱᱟ ᱛᱟᱦᱮᱱ᱾ ᱚᱱᱛᱮ ᱨᱮ ᱢᱟᱢᱤ ᱚᱱᱟ ᱥᱟᱞᱟ ᱠᱟᱱᱟᱭ ᱪᱟᱣᱞᱮ ᱪᱮ ᱦᱩᱲᱩ᱾ ᱤᱧ ᱫᱚ ᱫᱤᱱ ᱜᱮ ᱦᱩᱲᱩ ᱜᱮ ᱢᱮᱱᱟᱹᱧ ᱜᱟᱹᱞᱛᱤ ᱛᱮ᱾ ᱛᱚ ᱛᱟᱵᱚᱱ ᱱᱤᱛᱚᱜ ᱦᱩᱭᱱᱟ ᱵᱚᱸᱜᱟ ᱵᱟᱲᱟ ᱠᱚ᱾ ᱱᱤᱛᱚᱜ ᱜᱮ ᱚᱱᱟ ᱱᱚᱛᱮ ᱨᱮ ᱢᱟᱢᱤᱭᱟᱜ ᱨᱩᱢ ᱨᱮ ᱫᱩᱲᱩᱵ ᱟᱠᱟᱱᱟᱹᱧ᱾ ᱚᱱᱟ ᱱᱟᱦᱟᱜ ᱛᱮᱦᱮᱧᱟᱜ ᱵᱞᱚᱜ ᱨᱮᱫᱚ ᱰᱷᱮᱨ ᱮᱱᱟᱨᱡᱤ ᱞᱮᱠᱟ ᱵᱟᱹᱧ ᱵᱩᱡᱷᱟᱹᱣ ᱤᱭᱟᱹ ᱠᱟᱫᱟ᱾ ᱵᱚᱦᱚᱜ ᱠᱚ ᱦᱟᱹᱥᱩᱧ ᱠᱟᱱ ᱫᱚ ᱤᱱᱟᱹᱜ ᱵᱟᱝ ᱤᱭᱟᱹ ᱵᱩᱡᱷᱟᱹᱣ ᱜᱮᱭᱟ, ᱪᱮᱦᱨᱟ ᱮᱱᱟᱨᱡᱮᱴᱤᱠ ᱵᱟᱹᱧ ᱵᱩᱡᱷᱟᱹᱣ ᱜᱮᱭᱟ᱾ ᱛᱚ ᱚᱱᱟ ᱛᱮᱦᱮᱧ ᱫᱚ ᱚᱱᱟ ᱠᱷᱤᱨ ᱛᱮᱭᱟᱨ ᱞᱟᱹᱜᱤᱫ ᱵᱚᱱ ᱦᱟᱸᱜ᱾ ᱟᱢ ᱛᱮᱭᱟᱨᱟᱢ ᱪᱮ ᱱᱟᱦᱟᱜ ᱤᱧ? ᱟᱢ ᱛᱮᱭᱟᱨ ᱢᱮ᱾ ᱟᱢ ᱜᱮ, ᱤᱧ ᱫᱚ ᱫᱟᱠᱟ ᱠᱚᱧ ᱤᱥᱤᱱᱟ᱾ ᱦᱚᱸ, ᱧᱮᱞ ᱜᱮ ᱱᱟᱦᱟᱜ ᱚᱠᱚᱭ ᱱᱟᱦᱟᱜ ᱛᱮᱭᱟᱨᱮᱭᱟ ᱠᱷᱤᱨ᱾ ᱟᱨ ᱨᱩᱴᱤ? ᱪᱮ ᱯᱩᱲᱤ? ᱦᱮᱸ, ᱯᱩᱲᱤ ᱠᱚ ᱵᱟᱝ᱾ ᱞᱟᱡ ᱠᱚ ᱵᱟᱨᱚᱜᱚᱜ ᱠᱟᱱᱟ ᱟᱨ ᱦᱚᱸ ᱚᱱᱠᱟᱱᱟᱜ ᱠᱚ᱾ ᱱᱚᱣᱟ ᱯᱟᱥᱴᱟ ᱦᱟᱹᱥᱩᱧ ᱠᱟᱱᱟ, ᱡᱚᱡᱚᱢ ᱛᱤ ᱯᱟᱥᱴᱟ ᱨᱮᱭᱟᱜ᱾ ᱱᱚᱣᱟ ᱯᱟᱥᱴᱟ ᱫᱚ ᱵᱟᱝ ᱜᱮ᱾ ᱱᱚᱜᱼᱚ ᱱᱚᱰᱮ ᱜᱮ ᱦᱟᱹᱥᱩᱧ ᱠᱟᱱᱟ᱾ ᱵᱚᱦᱚᱜ᱾ ᱡᱟᱹᱯᱤᱫ ᱞᱮᱭᱟᱹᱧ ᱚᱱᱟ ᱞᱟᱹᱜᱤᱫ, ᱵᱮᱥᱚᱜ ᱞᱟᱹᱜᱤᱫ, ᱚᱱᱟ ᱦᱚᱸ ᱵᱟᱹᱧ ᱵᱮᱥ ᱞᱮᱱᱟ ᱡᱟᱹᱯᱤᱫ ᱠᱟᱛᱮ ᱦᱚᱸ᱾ ᱟᱨ ᱨᱟᱱ ᱟᱹᱜᱩ ᱠᱟᱹᱧ, ᱚᱱᱟ ᱨᱮᱱᱟᱜ ᱡᱚᱢ ᱦᱩᱭᱩᱜᱼᱟ ᱱᱟᱦᱟᱜ᱾ ᱱᱤᱛᱚᱜ ᱩᱛᱩᱭᱟ, ᱪᱮᱫ ᱩᱛᱩᱭᱟ? ᱯᱷᱩᱞᱠᱚᱯᱤ ᱠᱚ, ᱟᱹᱞᱩ ᱠᱚ, ᱟᱹᱰᱤ ᱜᱟᱱ ᱡᱚᱢ ᱠᱚ᱾ ᱯᱷᱩᱞᱠᱚᱯᱤ ᱠᱚ ᱢᱮᱥᱟᱭ ᱜᱮᱭᱟ? ᱟᱨ ᱦᱮᱱᱟᱜ ᱪᱮ ᱵᱟᱝ? ᱵᱟᱨᱭᱟ ᱯᱮᱭᱟ ᱢᱮᱱᱟᱜᱼᱟ᱾ ᱟᱨ ᱱᱤᱛᱚᱜ ᱢᱟᱹᱢᱤ ᱠᱟᱹᱡ ᱩᱛᱩᱭᱮᱭᱟ, ᱱᱚᱰᱮ ᱫᱟᱠᱟ ᱪᱚᱸᱫᱟ ᱟᱠᱟᱱᱟ᱾ ᱟᱨ ᱱᱤᱛᱚᱜ ᱱᱟᱜ ᱤᱧ ᱚᱱᱟ ᱛᱮᱭᱟᱨ ᱞᱟᱹᱜᱤᱫ ᱤᱧ ᱠᱷᱤᱨ᱾ ᱢᱟᱹᱢᱤ ᱱᱟᱜ ᱨᱩᱴᱤ ᱛᱮᱭᱟᱨᱟᱹᱧᱟ, ᱤᱧ ᱫᱚ ᱚᱱᱟ ᱠᱷᱤᱨ ᱜᱮ ᱛᱮᱭᱟᱨᱟᱹᱧ ᱢᱮ᱾ ᱪᱮᱦᱨᱟ ᱵᱟᱹᱧ ᱵᱩᱡᱷᱟᱹᱣ ᱫᱚ ᱵᱟᱠᱷᱟᱱ ᱚᱱᱟ ᱤᱧ ᱜᱮ ᱚᱱᱟ ᱛᱮᱭᱟᱨᱟᱹᱧ ᱢᱮ ᱡᱚᱛᱚ᱾ ᱛᱚᱵᱮ ᱠᱷᱟᱡ ᱚᱱᱟ ᱛᱮᱭᱟᱨ ᱜᱚᱲᱚ ᱜᱚᱫᱚᱜ ᱞᱚᱜᱚᱱ ᱞᱚᱜᱚᱱ, ᱤᱧ ᱦᱚᱸ ᱜᱚᱲᱚ ᱜᱚᱫ ᱠᱷᱟᱱ ᱞᱚᱜᱚᱱ ᱠᱟᱹᱢᱤ ᱦᱩᱭ ᱜᱚᱫᱚᱜᱼᱟ ᱱᱟᱦᱟᱜ᱾ ᱱᱤᱛᱚᱜ ᱚᱱᱟ 7:30 ᱦᱩᱭᱩᱜ ᱞᱟᱹᱜᱤᱫ ᱱᱟᱦᱟᱜ᱾ ᱛᱚᱵᱮ ᱛᱮᱭᱟᱨ ᱜᱚᱫᱮᱭᱟ ᱵᱚᱱ ᱱᱟᱦᱟᱜ ᱞᱚᱜᱚᱱ ᱞᱚᱜᱚᱱ᱾ ᱱᱚᱛᱮ ᱨᱮ ᱛᱟᱵᱚᱱ ᱚᱱᱟ ᱠᱷᱤᱨ ᱦᱩᱭᱱᱟ, ᱨᱩᱴᱤ ᱛᱮᱭᱟᱨ ᱜᱮ ᱱᱟᱜ ᱵᱟᱹᱠᱤ ᱦᱮᱱᱟᱜᱼᱟ᱾ ᱱᱚᱛᱮ ᱨᱮ ᱪᱷᱳᱞᱟ ᱠᱚ ᱦᱮᱱᱟᱜᱼᱟ? ᱵᱟᱹᱱᱩᱜᱼᱟ, ᱱᱚᱣᱟ ᱫᱚ ᱟᱲᱟᱜ ᱜᱮ᱾ ᱪᱮᱫ ᱞᱮᱠᱟ ᱩᱛᱩᱭ ᱫᱟᱠᱚ? ᱞᱟᱴᱷᱟ ᱞᱟᱴᱷᱟ ᱪᱮ ᱚᱱᱠᱟ ᱢᱩᱱᱜᱟᱹ ᱟᱲᱟᱜ ᱞᱮᱠᱟ ᱟᱲᱟᱜᱚᱜᱼᱟ ᱪᱮ ᱪᱮᱫ ᱞᱮᱠᱟ ᱩᱛᱩ? ᱦᱳᱭ, ᱞᱟᱴᱷᱟ ᱞᱟᱴᱷᱟ ᱫᱚ ᱵᱟᱝ᱾ ᱢᱩᱱᱜᱟᱹ ᱟᱲᱟᱜ ᱫᱚ ᱞᱟᱴᱷᱟ ᱞᱟᱴᱷᱟ ᱵᱟᱝ ᱛᱟᱦᱮᱱᱟ? ᱦᱮᱸ? ᱦᱳᱭ, ᱚᱱᱠᱟ ᱜᱮ ᱟᱲᱟᱜ ᱩᱛᱩ ᱪᱮᱫ ᱞᱮᱠᱟ? ᱞᱮᱠᱟ ᱟᱲᱟᱜ ᱠᱚᱵᱚ ᱩᱛᱩᱭᱟ, ᱚᱱᱠᱟ ᱜᱮ ᱠᱟᱹᱥᱟᱹᱨᱤ ᱟᱲᱟᱜ ᱠᱚ᱾ ᱱᱚᱣᱟ ᱠᱚ ᱦᱳᱭ ᱛᱚ, ᱥᱟᱠᱟᱢ ᱥᱩᱢᱩᱝ ᱫᱚ ᱵᱟᱝ ᱜᱮ? ᱥᱟᱠᱟᱢ ᱥᱩᱢᱩᱝ ᱫᱚ ᱱᱚᱝᱠᱟ, ᱱᱚᱜᱼᱚᱭ ᱱᱚᱝᱠᱟ, ᱦᱳᱭ᱾ ᱚᱱᱠᱟ ᱫᱚ ᱵᱟᱝᱟ᱾ ᱱᱚᱣᱟ ᱵᱟᱠᱚ ᱡᱷᱟᱲᱟᱢ ᱫᱷᱟᱨᱟ ᱜᱮᱭᱟ, ᱚᱱᱟ ᱠᱟᱹᱴᱤᱡ ᱜᱤᱰᱤ ᱧᱚᱜ ᱠᱟᱜ ᱠᱟᱱᱟ᱾ ᱛᱚ ᱛᱟᱵᱚᱱ ᱱᱤᱛᱚᱜ ᱫᱟᱠᱟ ᱠᱚ ᱡᱚᱢ ᱵᱟᱲᱟ ᱦᱩᱭᱱᱟ, ᱨᱩᱴᱤ ᱜᱮ, ᱫᱟᱠᱟ ᱫᱚ ᱵᱟᱝᱜᱮ, ᱤᱧ ᱫᱚ ᱨᱩᱴᱤ ᱟᱨ ᱚᱱᱟ ᱠᱷᱤᱨ ᱜᱮ ᱡᱚᱢ ᱠᱮᱜᱼᱟᱹᱧ᱾ ᱛᱚᱵᱮ ᱱᱤᱛᱚᱜ ᱱᱚᱣᱟ ᱩᱱᱟᱹᱜ ᱥᱟᱰᱮ ᱞᱟᱹᱜᱤᱫ, 9:30᱾ ᱱᱤᱛᱚᱜ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱟᱵᱚ ᱛᱟᱵᱚᱱ᱾ ᱛᱚᱵᱮ ᱛᱮᱦᱮᱧᱟᱜ ᱵᱞᱚᱜ ᱠᱚ ᱠᱩᱥᱤᱭᱟᱜ ᱠᱷᱟᱱ ᱯᱮ ᱠᱟᱹᱡ ᱚᱱᱟ ᱞᱟᱭᱤᱠ ᱠᱟᱜ ᱯᱮ, ᱟᱨ ᱡᱟᱦᱟᱸᱭ ᱜᱮ ᱵᱟᱯᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱠᱟᱜ ᱯᱮ᱾ ᱟᱨ ᱡᱚᱛᱚ ᱦᱚᱲ ᱜᱮ ᱱᱟᱯᱟᱭ ᱜᱮ ᱵᱮᱥ ᱜᱮ ᱛᱟᱦᱮᱱ ᱯᱮ᱾ ᱤᱧ ᱟᱯᱮ ᱠᱷᱚᱱ ᱵᱤᱫᱟᱹᱭ ᱛᱟᱵᱚᱱ᱾ ᱥᱟᱹᱜᱩᱱ ᱧᱤᱫᱟᱹ᱾